ᱥᱟᱱᱛᱟᱞᱤ ᱥᱟᱶᱦᱮᱫ ᱵᱷᱤᱰᱤᱭᱳ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱡᱮ 12 ᱪᱟᱱᱟᱪ ᱨᱮᱱᱟᱜ, 12 ᱪᱟᱱᱟᱪ ᱥᱟᱱᱛᱟᱞᱤ ᱠᱩᱠᱞᱤ ᱞᱟᱹᱱᱟᱹᱭ᱾ ᱛᱮᱦᱮᱧ ᱫᱚ ᱢᱮᱱ ᱴᱚᱯᱤᱠ ᱫᱚ ᱦᱩᱭᱩᱜ ᱠᱟᱱᱟ 7, ᱚᱱᱟ ᱨᱮᱱᱟᱜ MCQ type ᱨᱮᱱᱟᱜ ᱡᱟᱦᱟᱸ ᱠᱚᱥᱪᱮᱱ ᱮᱱᱥᱟᱨ, ᱚᱱᱟ ᱠᱚᱵᱚᱱ ᱧᱮᱞᱟ᱾ 7 ᱚᱱᱚᱞ ᱫᱚ ᱚᱞ ᱟᱠᱟᱫᱟᱭ ᱥᱩᱠᱪᱟᱸᱫᱽ ᱵᱟᱥᱠᱮ᱾ ᱱᱚᱰᱮ ᱚᱞ ᱢᱮᱱᱟᱜᱼᱟ ᱡᱮ ᱡᱚᱛᱷᱟᱛ ᱛᱮᱞᱟ ᱵᱟᱪᱷᱟᱣ ᱠᱟᱛᱮ ᱚᱞ ᱢᱮ᱾ ᱯᱩᱭᱞᱩ ᱨᱮ ᱢᱮᱱᱟᱜ ᱟᱠᱟᱫᱟ ᱠᱟᱸᱥᱟᱭ ᱠᱩᱢᱟᱨᱤ ᱱᱟᱹᱭ ᱫᱚ ᱵᱟᱨᱭᱟ, ᱯᱮᱭᱟ, ᱢᱤᱫᱴᱮᱱ ᱟᱨ ᱯᱩᱱᱭᱟ ᱱᱟᱹᱭ ᱢᱮᱥᱟ ᱠᱟᱛᱮ ᱦᱩᱭ ᱟᱠᱟᱱᱟ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱵᱟᱨᱭᱟ᱾ ᱠᱟᱸᱥᱟᱭ ᱠᱩᱢᱟᱨᱤ ᱱᱟᱹᱭ ᱫᱚ ᱵᱟᱨᱭᱟ ᱢᱮᱥᱟ ᱠᱟᱛᱮ ᱦᱩᱭ ᱧᱩᱛᱩᱢ ᱟᱠᱟᱱᱟ᱾ ᱤᱱᱟᱹ ᱛᱟᱭᱚᱢ ᱠᱩᱠᱞᱤ ᱱᱟᱢᱵᱟᱨ 2 ᱨᱮ ᱢᱮᱱᱟᱜ ᱟᱠᱟᱫᱟ, 2 ᱨᱮ ᱠᱩᱠᱞᱤ ᱱᱟᱢᱵᱟᱨ ᱢᱮᱱᱟᱜ ᱟᱠᱟᱫᱟ, ᱠᱟᱸᱥᱟᱭ ᱠᱩᱢᱟᱨᱤ ᱱᱟᱹᱭ ᱠᱤᱱ, ᱱᱚᱣᱟ ᱠᱤᱱ ᱱᱟᱹᱭ ᱫᱚ, ᱠᱟᱸᱥᱟᱭ ᱠᱩᱢᱟᱨᱤ ᱱᱚᱣᱟ ᱠᱤᱱ ᱱᱟᱹᱭ ᱫᱚ ᱨᱟᱺᱰᱤ ᱪᱷᱟᱹᱰᱣᱤ, ᱰᱟᱺᱜᱩᱣᱟᱹ ᱪᱷᱟᱹᱰᱣᱤ, ᱰᱟᱺᱜᱩᱣᱟᱹ, ᱟᱨ ᱩ ᱨᱮ ᱢᱮᱱᱟᱜ ᱟᱠᱟᱫᱟ ᱰᱟᱺᱜᱩᱣᱟᱹ ᱟᱨ ᱪᱷᱟᱹᱰᱣᱤ ᱟᱨ ᱰᱟᱺᱜᱩᱣᱟᱹ ᱠᱩᱲᱤ ᱞᱮᱠᱟ᱾ ᱥᱮ ᱱᱚᱣᱟ ᱠᱤᱱ ᱱᱟᱹᱭ ᱫᱚ ᱚᱠᱟ ᱞᱮᱠᱟᱱᱟᱜ ᱠᱟᱱᱟ? ᱨᱟᱺᱰᱤ ᱪᱷᱟᱹᱰᱣᱤ, ᱰᱟᱺᱜᱩᱣᱟᱹ ᱪᱷᱟᱹᱰᱣᱤ, ᱰᱟᱺᱜᱩᱣᱟᱹ ᱟᱨ ᱪᱷᱟᱹᱰᱣᱤ ᱟᱨ ᱰᱟᱺᱜᱩᱣᱟᱹ ᱠᱩᱲᱤ ᱞᱮᱠᱟ᱾ ᱚᱠᱟ ᱞᱮᱠᱟ ᱱᱚᱣᱟ ᱠᱤᱱ ᱱᱟᱹᱭ ᱫᱚ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱪᱷᱟᱹᱰᱣᱤ ᱟᱨ ᱰᱟᱺᱜᱩᱣᱟᱹ ᱠᱩᱲᱤ ᱞᱮᱠᱟ, ᱪᱷᱟᱹᱰᱣᱤ ᱟᱨ ᱰᱟᱺᱜᱩᱣᱟᱹ ᱠᱩᱲᱤ ᱞᱮᱠᱟ ᱠᱟᱸᱥᱟᱭ ᱠᱩᱸᱣᱟᱨᱤ ᱱᱟᱹᱭ ᱫᱚ᱾ ᱤᱱᱟᱹ ᱛᱟᱭᱚᱢ ᱠᱩᱠᱞᱤ ᱱᱟᱢᱵᱟᱨ ᱱᱚᱰᱮ 3 ᱨᱮ ᱢᱮᱱᱟᱜ ᱟᱠᱟᱫᱟ᱾ ᱠᱩᱠᱞᱤ ᱱᱟᱢᱵᱟᱨ 3 ᱨᱮ ᱢᱮᱱᱟᱜ ᱟᱠᱟᱫᱟ ᱡᱮ 7 ᱚᱱᱚᱞ ᱫᱚᱭ ᱚᱞ ᱟᱠᱟᱫᱟ᱾ ᱦᱮᱸ, 7 ᱚᱱᱚᱞ ᱫᱚᱭ ᱚᱞ ᱟᱠᱟᱫᱟᱭ ᱥᱩᱠᱪᱟᱸᱫᱽ ᱵᱟᱥᱠᱮ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱥᱚᱨᱮᱱ ᱟᱨ ᱜᱳᱨᱟᱪᱟᱸᱫᱽ ᱥᱚᱨᱮᱱ᱾ ᱟᱫᱚ 7 ᱚᱱᱚᱞ ᱨᱮ ᱡᱟᱦᱟᱸ ᱯᱳᱭᱞᱳ ᱜᱮᱵᱚᱱ ᱧᱮᱞ ᱠᱮᱫᱟ ᱡᱮ ᱥᱩᱠᱪᱟᱸᱫᱽ ᱵᱟᱥᱠᱮ ᱚᱞ ᱟᱠᱟᱫᱟᱭ 7 ᱚᱱᱚᱞ ᱫᱚ᱾ ᱤᱱᱟᱹ ᱛᱟᱭᱚᱢ ᱠᱩᱠᱞᱤ ᱱᱟᱢᱵᱟᱨ 4 ᱨᱮ ᱢᱮᱱᱟᱜ ᱟᱠᱟᱫᱟ, ᱠᱟᱸᱥᱟᱭ ᱠᱩᱸᱣᱟᱨᱤ ᱱᱟᱹᱭ ᱫᱚ ᱛᱚᱞ ᱟᱠᱟᱱᱟ ᱢᱮᱫᱽᱱᱤᱯᱩᱨ ᱡᱮᱞᱟ, ᱵᱟᱸᱠᱩᱲᱟ ᱡᱮᱞᱟ, ᱯᱩᱨᱩᱞᱤᱭᱟᱹ ᱡᱮᱞᱟ ᱟᱨ ᱵᱚᱨᱫᱷᱚᱢᱟᱱ ᱡᱮᱞᱟ᱾ ᱠᱟᱸᱥᱟᱭ ᱠᱩᱸᱣᱟᱨᱤ ᱱᱟᱹᱭ ᱫᱚ ᱛᱚᱞ ᱟᱠᱟᱱᱟ ᱚᱠᱟᱴᱟᱜ ᱡᱮᱞᱟ ᱢᱚᱫᱽᱫᱷᱮ ᱨᱮ ᱢᱮᱱᱟᱜ ᱟᱠᱟᱫᱟ? ᱱᱚᱣᱟ ᱨᱮᱱᱟᱜ ᱛᱮᱞᱟ ᱫᱚ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱵᱟᱸᱠᱩᱲᱟ ᱡᱮᱞᱟ ᱨᱮ᱾ ᱤᱱᱟᱹ ᱛᱟᱭᱚᱢ ᱠᱩᱠᱞᱤ ᱱᱟᱢᱵᱟᱨ 5 ᱨᱮ ᱢᱮᱱᱟᱜ ᱟᱠᱟᱫᱟ, ᱜᱚᱲᱟᱵᱟᱲᱤ ᱰᱮᱢ ᱨᱮ ᱫᱟᱜ ᱛᱚᱞ ᱫᱚᱦᱚᱜᱼᱟ᱾ ᱦᱮᱸ ᱥᱮ? ᱜᱚᱲᱟᱵᱟᱲᱤ ᱰᱮᱢ ᱨᱮ ᱛᱤᱱᱟᱹᱜ ᱵᱷᱤᱛᱨᱤ ᱮᱞᱟᱠᱟ ᱢᱚᱫᱽᱫᱷᱮ ᱨᱮ ᱱᱚᱣᱟ ᱫᱟᱜ ᱛᱚᱞ ᱫᱚᱦᱚ ᱠᱟᱛᱮ ᱢᱮᱱᱟᱜ ᱟᱠᱟᱫᱟ? 40 ᱪᱳᱣᱠᱟ ᱢᱟᱭᱤᱞ, 50 ᱪᱳᱣᱠᱟ ᱢᱟᱭᱤᱞ, 60 ᱪᱳᱣᱠᱟ ᱢᱟᱭᱤᱞ ᱟᱨ 57 ᱪᱳᱣᱠᱟ ᱢᱟᱭᱤᱞ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ 50 ᱪᱳᱣᱠᱟ ᱢᱟᱭᱤᱞ᱾ ᱤᱱᱟᱹ ᱛᱟᱭᱚᱢ ᱱᱤᱛᱚᱜ ᱫᱚᱵᱚᱱ ᱧᱮᱞᱟ ᱡᱮ ᱠᱩᱠᱞᱤ ᱱᱟᱢᱵᱟᱨ 6, ᱪᱚᱨᱚᱱ ᱫᱚ ᱥᱩᱯᱷᱚᱞᱤᱡ, ᱪᱚᱨᱚᱱ ᱫᱚ ᱥᱩᱯᱷᱚᱞᱤᱡ ᱪᱤᱞᱤ ᱦᱩᱭᱩᱜᱼᱟᱭ? ᱟᱡ ᱦᱩᱰᱤᱧ ᱵᱟ ᱦᱚᱯᱚᱱ, ᱟᱡ ᱠᱟᱹᱠᱤ ᱦᱚᱯᱚᱱ, ᱢᱟᱢᱚ ᱦᱟᱛᱚᱢ ᱦᱚᱯᱚᱱ ᱟᱨ ᱢᱟᱨᱟᱝᱵᱟ ᱦᱚᱯᱚᱱ᱾ ᱪᱚᱨᱚᱱ ᱫᱚ ᱥᱩᱯᱷᱚᱞᱤᱡ ᱪᱤᱞᱤ ᱦᱩᱭᱩᱜᱼᱟᱭ? ᱚᱱᱟ ᱞᱮᱠᱟᱛᱮ ᱚᱯᱥᱮᱱ ᱢᱮᱱᱟᱜ ᱠᱟᱫᱟ ᱚ ᱨᱮ ᱦᱩᱰᱤᱧ ᱵᱟ ᱦᱚᱯᱚᱱ, ᱟ ᱨᱮ ᱢᱮᱱᱟᱜ ᱠᱟᱫᱟ ᱟᱡ ᱠᱟᱹᱠᱤ ᱦᱚᱯᱚᱱ, ᱤ ᱨᱮ ᱢᱮᱱᱟᱜ ᱠᱟᱫᱟ ᱢᱟᱢᱚ ᱦᱟᱛᱚᱢ ᱦᱚᱯᱚᱱ ᱟᱨ ᱩ ᱨᱮ ᱢᱮᱱᱟᱜ ᱠᱟᱫᱟ ᱢᱟᱨᱟᱝᱵᱟ ᱦᱚᱯᱚᱱ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱤ ᱨᱮᱱᱟᱜ ᱢᱟᱢᱚ ᱦᱟᱛᱚᱢ ᱦᱚᱯᱚᱱ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ ᱡᱟᱦᱟᱸ ᱦᱮᱱᱟᱜ ᱠᱟᱫᱟ 7 ᱨᱮ, ᱥᱩᱯᱷᱚᱞ ᱫᱚ ᱠᱟᱹᱢᱤ ᱧᱟᱢ ᱠᱮᱫᱟᱭ᱾ ᱦᱮᱸ ᱥᱮ, ᱥᱩᱯᱷᱚᱞ ᱫᱚ ᱠᱟᱹᱢᱤ ᱧᱟᱢ ᱠᱮᱫᱟᱭ᱾ ᱱᱚᱰᱮ ᱚᱯᱥᱮᱱ ᱢᱮᱱᱟᱜ ᱟᱠᱟᱫᱟ ᱠᱚᱱᱴᱨᱟᱠᱴᱟᱨᱤ, ᱥᱟᱵ ᱠᱚᱱᱴᱨᱟᱠᱴᱟᱨᱤ, ᱢᱮᱱᱮᱡᱟᱨ, ᱠᱮᱥᱤᱭᱟᱨ᱾ ᱥᱩᱯᱷᱚᱞ ᱫᱚ ᱠᱟᱹᱢᱤ ᱧᱟᱢ ᱠᱮᱫᱟᱭ ᱠᱚᱱᱴᱨᱟᱠᱴᱟᱨᱤ, ᱥᱟᱵ ᱠᱚᱱᱴᱨᱟᱠᱴᱟᱨᱤ, ᱢᱮᱱᱮᱡᱟᱨ ᱟᱨ ᱠᱮᱥᱤᱭᱟᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ, ᱚᱱᱟ ᱫᱚ ᱦᱩᱭᱩᱜ ᱠᱟᱱᱟ ᱥᱟᱵ ᱠᱚᱱᱴᱨᱟᱠᱴᱟᱨᱤ᱾ ᱤᱱᱟᱹ ᱛᱟᱭᱚᱢ ᱠᱩᱠᱞᱤ ᱱᱟᱢᱵᱟᱨ 8 ᱨᱮ ᱢᱮᱱᱟᱜ ᱟᱠᱟᱫᱟ, এটা আমি ভাবছি, ᱱᱚᱣᱟ ᱠᱟᱛᱷᱟ ᱫᱚᱭ ᱢᱮᱱ ᱞᱮᱫᱟᱭ᱾ এটা আমি ভাবছি, ᱱᱚᱣᱟ ᱠᱟᱛᱷᱟ ᱫᱚᱭ ᱢᱮᱱ ᱞᱮᱫᱟᱭ ᱯᱷᱩᱞᱢᱩᱱᱤ, ᱢᱟᱱᱵᱤ, ᱪᱚᱨᱚᱱ ᱟᱨ ᱥᱩᱯᱷᱚᱞ᱾ এটা আমি ভাবছি, ᱱᱚᱣᱟ ᱠᱟᱛᱷᱟ ᱫᱚᱭ ᱢᱮᱱ ᱞᱮᱫᱟ ᱚᱠᱚᱭ? ᱱᱚᱰᱮ ᱯᱩᱱ ᱦᱚᱲ ᱢᱮᱱᱟᱜ ᱠᱚᱣᱟ, ᱯᱷᱩᱞᱢᱩᱱᱤ, ᱢᱟᱱᱚᱵᱤ, ᱪᱚᱨᱚᱱ ᱟᱨ ᱥᱩᱯᱷᱚᱞ᱾ ᱱᱚᱣᱟ ᱠᱟᱛᱷᱟ ᱫᱚᱭ ᱢᱮᱱ ᱞᱮᱫᱟ ᱚᱯᱥᱮᱱ ᱱᱟᱢᱵᱟᱨ ᱟ ᱨᱮᱱᱟᱜ ᱢᱟᱱᱚᱵᱤ᱾ এটা আমি ভাবছি, ᱱᱚᱣᱟ ᱠᱟᱛᱷᱟ ᱫᱚ ᱢᱮᱱ ᱞᱮᱫᱟᱭ ᱢᱟᱱᱚᱵᱤ᱾ ᱤᱱᱟᱹ ᱛᱟᱭᱚᱢ ᱠᱩᱠᱞᱤ ᱱᱟᱢᱵᱟᱨ 9, ᱢᱟᱱᱚᱵᱤ ᱛᱟᱠᱚᱣᱟᱜ ᱟᱹᱛᱩ ᱫᱚ ᱛᱟᱦᱮᱸ ᱠᱟᱱᱟ ᱨᱟᱦᱮᱲ ᱜᱚᱰᱟ, ᱡᱟᱦᱮᱨ ᱜᱚᱰᱟ, ᱛᱮᱨᱮᱞ ᱜᱚᱰᱟ ᱟᱨ ᱨᱟᱢᱲᱟ ᱜᱚᱰᱟ᱾ ᱢᱟᱱᱚᱵᱤ ᱛᱟᱠᱚᱣᱟᱜ ᱟᱹᱛᱩ ᱫᱚ ᱛᱟᱦᱮᱸ ᱠᱟᱱᱟ ᱚᱠᱟ ᱟᱹᱛᱩ? ᱨᱟᱦᱮᱲ ᱜᱚᱰᱟ, ᱡᱟᱦᱮᱨ ᱜᱚᱰᱟ, ᱛᱮᱨᱮᱞ ᱜᱚᱰᱟ ᱟᱨ ᱨᱟᱢᱲᱟ ᱜᱚᱰᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱯᱥᱮᱱ ᱱᱟᱢᱵᱟᱨ ᱚ ᱨᱮᱱᱟᱜ ᱨᱟᱦᱮᱲ ᱜᱚᱰᱟ᱾ ᱨᱟᱦᱮᱲ ᱜᱚᱰᱟ᱾ ᱤᱱᱟᱹ ᱛᱟᱭᱚᱢ 10 ᱱᱟᱢᱵᱟᱨ ᱨᱮᱱᱟᱜ ᱠᱩᱠᱞᱤ, 10 ᱱᱟᱢᱵᱟᱨ ᱨᱮᱱᱟᱜ ᱠᱩᱠᱞᱤ ᱫᱚ ᱦᱩᱭᱩᱜ ᱠᱟᱱᱟ ᱡᱮ, কি বলছো বাবু? ᱱᱚᱣᱟ ᱠᱟᱛᱷᱟ ᱫᱚᱭ ᱢᱮᱱ ᱟᱠᱟᱫᱟ ᱯᱷᱩᱞᱢᱩᱱᱤ, ᱢᱟᱱᱵᱤ, ᱯᱚᱠᱵᱟᱲᱮ ᱟᱨ ᱥᱟᱫᱽᱨᱤ᱾ কি বলছো বাবু? ᱱᱚᱣᱟ ᱠᱟᱛᱷᱟ ᱫᱚᱭ ᱢᱮᱱ ᱞᱮᱫᱟ᱾ ᱚᱯᱥᱮᱱ ᱱᱟᱢᱵᱟᱨ ᱥᱚᱦᱤ ᱞᱮᱱᱟ ᱥᱮ ᱥᱚᱦᱤ ᱛᱮᱞᱟ ᱫᱚ ᱦᱩᱭᱩᱜ ᱠᱟᱱᱟ ᱚ ᱨᱮᱱᱟᱜ ᱯᱷᱩᱞᱢᱩᱱᱤ᱾ ᱱᱚᱣᱟ ᱠᱟᱛᱷᱟ ᱫᱚᱭ ᱢᱮᱱ ᱞᱮᱫᱟ ᱯᱷᱩᱞᱢᱩᱱᱤ᱾ ᱤᱱᱟᱹ ᱛᱟᱭᱚᱢ 11 ᱨᱮ ᱢᱮᱱᱟᱜ ᱟᱠᱟᱫᱟ, ᱠᱩᱠᱞᱤ ᱫᱚ ᱦᱮᱱᱟᱜ ᱟᱠᱟᱫᱟ ᱡᱮ, ᱚᱱᱟᱜᱮ ᱢᱩᱪᱟᱹᱫ ᱫᱷᱟᱣ ᱞᱮᱠᱟ ᱟᱹᱰᱤ ᱚᱱᱛᱚᱨ ᱨᱚᱰᱚᱡ ᱟᱛᱮᱭ ᱪᱚᱜ ᱟᱫᱟ, ᱚᱱᱟ ᱫᱚ ᱦᱩᱭᱩᱜ ᱠᱟᱱᱟ, ᱚ ᱨᱮ ᱢᱮᱱᱟᱜ ᱟᱠᱟᱫᱟ ᱦᱚᱲᱟᱜ ᱛᱤ ᱛᱮᱭ ᱚᱞ ᱠᱳᱞ ᱞᱮᱫ ᱪᱤᱴᱷᱤ ᱥᱟᱠᱟᱢ, ᱟ ᱨᱮ ᱢᱮᱱᱟᱜ ᱟᱠᱟᱫᱟ ᱥᱚᱱᱟ ᱢᱩᱫᱟᱹᱢ, ᱤ ᱨᱮ ᱢᱮᱱᱟᱜ ᱟᱠᱟᱫᱟ ᱥᱚᱱᱟ ᱢᱟᱞᱟ ᱟᱨ ᱩ ᱨᱮᱱᱟᱜ ᱫᱚ ᱨᱩᱯᱟᱹ ᱢᱟᱞᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ ᱥᱚᱱᱟ ᱢᱩᱫᱟᱹᱢ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ 12, 12 ᱱᱚᱢᱵᱚᱨ ᱠᱩᱠᱞᱤ, ᱢᱟᱹᱱᱢᱤᱭᱟᱜ ᱥᱟᱹᱜᱩᱱ ᱵᱟᱯᱞᱟ ᱜᱚᱴᱟ ᱞᱮᱱᱟ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ, ᱧᱩᱦᱩᱢ ᱢᱟᱦᱟ᱾ ᱢᱟᱹᱱᱢᱤᱭᱟᱜ ᱥᱟᱹᱜᱩᱱ ᱵᱟᱯᱞᱟ ᱜᱚᱴᱟ ᱞᱮᱱᱟ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ ᱟᱨ ᱧᱩᱦᱩᱢ ᱢᱟᱦᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, ᱵᱟᱞᱮ ᱢᱟᱦᱟ᱾ ᱤᱱᱟᱹ ᱛᱟᱭᱚᱢ ᱠᱩᱠᱞᱤ ᱱᱟᱢᱵᱟᱨ 13, ᱚᱸᱰᱮ ᱧᱮᱞᱚᱜ ᱠᱟᱱᱟ, ᱪᱚᱨᱚᱱ ᱫᱚ ᱨᱩᱣᱟᱹ ᱨᱮᱭ ᱯᱟᱲᱟᱣ ᱞᱮᱱᱟ, ᱨᱩᱣᱟᱹ ᱨᱮᱭ ᱯᱟᱲᱟᱣ ᱞᱮᱱᱟ, ᱢᱚᱱᱮ ᱨᱩᱣᱟᱹ, ᱯᱟᱹᱨᱤ ᱨᱩᱣᱟᱹ, ᱫᱤᱥᱚᱢ ᱨᱩᱣᱟᱹ, ᱟᱨ ᱢᱤᱫᱴᱟᱝ ᱦᱩᱭᱩᱜ ᱠᱟᱱᱟ ᱢᱮᱞᱮᱨᱤᱭᱟ ᱨᱩᱣᱟᱹ᱾ ᱱᱚᱣᱟ ᱠᱚ ᱢᱩᱫᱽᱨᱮ ᱪᱚᱨᱚᱱ ᱫᱚ ᱚᱠᱟᱴᱟᱜ ᱨᱩᱣᱟᱹ ᱛᱮ ᱧᱟᱢ ᱞᱮᱫᱮᱭᱟ ᱥᱮ ᱯᱟᱲᱟᱣ ᱞᱮᱱᱟᱭ? ᱢᱚᱱᱮ ᱨᱩᱣᱟᱹ, ᱯᱟᱹᱨᱤ ᱨᱩᱣᱟᱹ ᱟᱨ ᱫᱤᱥᱚᱢ ᱨᱩᱣᱟᱹ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱪᱚᱨᱚᱱ ᱫᱚ ᱯᱟᱹᱨᱤ ᱨᱩᱣᱟᱹ ᱧᱟᱢ ᱞᱮᱫᱮᱭᱟᱭ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱨᱤᱡ ᱜᱮ᱾ ᱟᱨᱚ ᱜᱟᱯᱟ ᱚᱱᱠᱟᱜᱮ ᱵᱷᱤᱰᱤᱭᱳ᱾